ᱠᱷᱩᱠᱩᱢᱚᱱᱤ ᱦᱮᱢᱵᱨᱚᱢ, ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱛᱤᱠᱤᱱ ᱵᱮᱣᱨᱟ ᱠᱷᱚᱵᱚᱨ ᱟᱠᱷᱲᱟ ᱨᱮ᱾ ᱯᱩᱭᱞᱩ ᱨᱮᱵᱚᱱ ᱧᱮᱞᱟ ᱯᱷᱮᱰᱟᱛ ᱠᱷᱚᱵᱚᱨ᱾ ᱰᱩᱢᱠᱟ ᱴᱚᱴᱷᱟ ᱨᱮᱱ ᱦᱚᱲ ᱠᱚ ᱠᱳᱨᱳᱱᱟ ᱴᱤᱠᱟ ᱦᱟᱛᱟᱣ ᱦᱚᱪᱚ ᱞᱟᱹᱜᱤᱫ ᱛᱮ ᱱᱟᱴᱚᱠ ᱛᱟᱞᱟᱛᱮ ᱥᱮᱪᱮᱫ ᱞᱟᱹᱜᱤᱫ ᱠᱩᱨᱩᱢᱩᱴᱩ ᱨᱮᱠᱚ ᱪᱷᱩᱴᱟᱹᱣ ᱟᱠᱟᱱᱟ ᱚᱸᱰᱮ ᱨᱮᱱ ᱠᱤᱪᱷᱤ ᱦᱚᱲ᱾ ᱡᱷᱟᱲᱠᱷᱚᱸᱰ ᱨᱮᱭᱟᱜ ᱥᱟᱱᱛᱟᱲ ᱯᱟᱨᱜᱟᱱᱟ ᱨᱮ ᱜᱟᱯᱟ ᱠᱷᱚᱱ ᱮᱛᱚᱦᱚᱵ ᱞᱟᱹᱜᱤᱫ ᱣᱟᱴᱟᱨ ᱴᱮᱥᱴᱤᱝ ᱞᱮᱵ ᱠᱟᱹᱢᱤ ᱦᱚᱨᱟ᱾ ᱱᱚᱱᱫᱤᱜᱨᱟᱢ ᱵᱟᱪᱷᱱᱟᱣ ᱚᱨᱡᱚ ᱵᱟᱵᱚᱫ ᱛᱮ ᱢᱚᱢᱚᱛᱟ ᱟᱜ ᱱᱟᱹᱞᱤᱥ ᱨᱮᱱᱟᱜ ᱯᱩᱭᱞᱩ ᱵᱤᱪᱟᱹᱨ ᱛᱮᱦᱮᱧ ᱦᱩᱭᱩᱜ ᱠᱟᱱᱟ ᱢᱟᱨᱟᱝ ᱟᱫᱟᱞᱚᱛ ᱨᱮ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱡᱷᱚᱛᱚ ᱠᱷᱚᱱ ᱥᱚᱨᱮᱥ ᱟᱹᱜᱩᱣᱟᱹᱱ ᱠᱟᱱᱟᱭ ᱢᱮᱱᱛᱮ ᱩᱪᱷᱟᱹᱱ ᱠᱮᱜᱼᱟᱭ ᱟᱢᱮᱨᱤᱠᱟ ᱨᱮᱱᱟᱜ ᱢᱚᱨᱤᱱ ᱠᱚᱱᱥᱟᱞᱴ᱾ ᱨᱩᱯᱟ ᱛᱤᱨᱠᱤ ᱜᱚᱡ ᱢᱟᱢᱞᱟ ᱨᱮ ᱵᱤᱪᱟᱹᱨ ᱧᱟᱢ ᱞᱟᱹᱜᱤᱫ ᱛᱮ ᱟᱡ ᱵᱟᱵᱟ ᱥᱤᱵᱤᱟᱭ ᱛᱩᱱᱠᱷᱤ ᱞᱟᱹᱜᱤᱫ ᱛᱮ ᱟᱨᱫᱟᱥ ᱟᱠᱟᱱᱟᱭ᱾ ᱱᱮᱯᱟᱞ ᱨᱮ ᱦᱩᱭ ᱟᱠᱟᱱ ᱞᱮᱱᱰᱥᱞᱟᱭᱤᱰ ᱛᱮ ᱡᱟᱢᱥᱮᱫᱽᱯᱩᱨ ᱨᱤᱱᱤᱡ ᱤᱧᱡᱤᱱᱤᱭᱟᱨ ᱠᱚᱢᱚᱞ ᱞᱳᱪᱚᱱ ᱢᱟᱦᱟᱛᱚ ᱜᱚᱡ ᱜᱩᱨ ᱟᱠᱟᱱᱟᱭ᱾ ᱥᱤᱵᱤᱮᱥᱤ ᱯᱟᱨᱥᱟᱞ ᱠᱮ ᱟᱭ ᱢᱟᱱᱫᱷᱟᱱ ᱛᱩᱞᱟᱹ ᱯᱟᱹᱭᱞᱟᱹ ᱟᱹᱨᱤ 3 ᱥᱮᱨᱢᱟ ᱨᱮᱱᱟᱜ ᱵᱤᱰᱟᱹᱣ ᱚᱨᱡᱚ ᱛᱩᱞᱟᱹ ᱡᱚᱠᱷᱟ ᱠᱟᱛᱮ ᱩᱪᱷᱟᱹᱱᱚᱜᱼᱟ ᱜᱮᱞᱵᱟᱨ ᱪᱟᱱᱟᱪ ᱚᱨᱡᱚ᱾ ᱣᱟᱨᱞᱰ ᱴᱮᱥᱴ ᱪᱟᱢᱯᱤᱭᱟᱱᱥᱤᱯ ᱯᱷᱟᱭᱱᱟᱞ ᱢᱮᱪ ᱨᱮ ᱛᱮᱦᱮᱧ ᱠᱷᱚᱱ ᱮᱛᱚᱦᱚᱵᱚᱜ ᱠᱟᱱᱟ ᱥᱟᱢᱟᱝ ᱫᱟᱯᱨᱟᱢ ᱨᱮ ᱤᱱᱰᱤᱭᱟ ᱟᱨ ᱱᱤᱣᱡᱤᱞᱮᱱᱰ᱾ ᱱᱤᱛ ᱵᱚᱱ ᱧᱮᱞᱟ ᱥᱟᱢᱮᱞᱟᱭ ᱠᱷᱚᱵᱚᱨ᱾ ᱯᱚᱥᱪᱤᱢ ᱵᱟᱝᱞᱟ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱱᱮᱥᱟᱜ ᱱᱚᱱᱫᱤᱜᱨᱟᱢ ᱵᱟᱪᱷᱱᱟᱣ ᱚᱨᱡᱚ ᱵᱤᱨᱩᱫᱷ ᱛᱮ ᱠᱳᱞᱠᱟᱛᱟ ᱦᱟᱭᱠᱳᱨᱴ ᱨᱮ ᱵᱤᱡᱮᱯᱤ ᱟᱹᱜᱩᱣᱟᱹᱱ ᱥᱩᱵᱷᱮᱱᱫᱩ ᱚᱫᱷᱤᱠᱟᱨᱤ ᱧᱩᱛᱩᱢ ᱛᱮ ᱱᱟᱞᱤᱥ ᱞᱮᱫᱟᱭ᱾ ᱚᱱᱟ ᱢᱟᱢᱞᱟ ᱨᱮᱱᱟᱜ ᱯᱩᱭᱞᱩ ᱵᱤᱪᱟᱹᱨ ᱛᱮᱦᱮᱧ ᱠᱳᱞᱠᱟᱛᱟ ᱦᱟᱭᱠᱳᱨᱴ ᱨᱮ ᱦᱩᱭᱩᱜ ᱠᱟᱱᱟ᱾ ᱣᱮᱥᱴ ᱵᱮᱝᱜᱚᱞ ᱨᱮᱱ ᱥᱤᱨᱟᱹ ᱢᱚᱱᱛᱨᱤ ᱢᱚᱢᱚᱛᱟ ᱵᱟᱱᱟᱨᱡᱤ 2021 ᱵᱤᱫᱷᱟᱱ ᱥᱚᱵᱷᱟ ᱵᱟᱪᱷᱱᱟᱣ ᱨᱮ ᱱᱚᱱᱫᱤᱜᱨᱟᱢ ᱵᱤᱫᱷᱟᱱ ᱥᱚᱵᱷᱟ ᱠᱷᱚᱱᱟᱜ ᱵᱟᱭ ᱡᱤᱛᱠᱟᱹᱨ ᱫᱟᱲᱮᱭᱟᱫᱟᱭ᱾ ᱚᱱᱟ ᱞᱟᱹᱜᱤᱫ ᱛᱮ ᱦᱚᱞᱟ ᱠᱳᱞᱠᱟᱛᱟ ᱦᱟᱭ ᱠᱳᱨᱴ ᱨᱮ ᱪᱟᱞᱟᱣ ᱠᱟᱛᱮ ᱵᱤᱡᱮᱯᱤ ᱨᱮᱱ ᱱᱮᱛᱟ ᱥᱩᱵᱮᱱᱫᱩ ᱚᱫᱷᱤᱠᱟᱨᱤ ᱪᱮᱛᱟᱱ ᱨᱮ ᱱᱟᱞᱤᱥ ᱟᱠᱟᱫᱟᱭ᱾ ᱱᱚᱱᱫᱤᱜᱨᱟᱢ ᱵᱤᱫᱷᱟᱱ ᱥᱚᱵᱷᱟ ᱵᱟᱪᱷᱱᱟᱣ ᱨᱮᱭᱟᱜ ᱚᱨᱡᱚ ᱞᱮᱠᱷᱟ ᱨᱮ ᱨᱤᱠᱟᱣᱩᱱᱴᱤᱝ ᱞᱟᱹᱜᱤᱫ ᱛᱮ ᱢᱚᱢᱚᱛᱟ ᱵᱟᱱᱟᱨᱡᱤ ᱤᱞᱮᱠᱥᱚᱱ ᱠᱚᱢᱤᱥᱚᱱᱟᱨ ᱴᱷᱮᱱ ᱟᱨᱫᱟᱥ ᱪᱤᱴᱷᱤ ᱥᱟᱠᱟᱢ ᱮ ᱪᱟᱞ ᱞᱮᱫ ᱛᱟᱦᱮᱱᱟᱭ, ᱢᱮᱱᱠᱷᱟᱱ ᱤᱞᱮᱠᱥᱚᱱ ᱠᱚᱢᱤᱥᱚᱱᱟᱨ ᱚᱱᱟ ᱠᱷᱟᱹᱨᱤᱡ ᱞᱮᱫ ᱛᱟᱭᱟᱭ᱾ ᱟᱨ ᱱᱤᱛ ᱢᱚᱢᱚᱛᱟ ᱵᱟᱱᱟᱨᱡᱤ ᱱᱚᱱᱫᱤᱜᱨᱟᱢ ᱵᱤᱫᱷᱟᱱ ᱥᱚᱵᱷᱟ ᱵᱟᱪᱷᱱᱟᱣ ᱨᱮᱭᱟᱜ ᱚᱨᱡᱚ ᱨᱮᱱᱟᱜ ᱵᱤᱪᱟᱹᱨ ᱧᱟᱢ ᱞᱟᱹᱜᱤᱫ ᱛᱮ ᱱᱤᱛ ᱦᱟᱭ ᱠᱳᱨᱴ ᱨᱮ ᱱᱟᱞᱤᱥ ᱟᱠᱟᱫᱟᱭ᱾ ᱱᱚᱣᱟ ᱠᱮᱥ ᱨᱮᱱᱟᱜ ᱯᱳᱭᱞᱳ ᱦᱤᱭᱟᱨᱤᱝ ᱢᱮᱱᱟᱜ ᱟᱠᱟᱫᱟ ᱛᱮᱦᱮᱧ, ᱟᱨ ᱡᱟᱥᱴᱤᱥ ᱞᱮᱠᱟᱛᱮ ᱢᱮᱱᱟᱭᱟ ᱠᱳᱥᱟᱠ ᱪᱚᱱᱫᱨᱚ᱾ ᱛᱮᱦᱮᱧᱟᱜ ᱱᱚᱣᱟ ᱥᱟᱱᱟᱢ ᱠᱟᱹᱢᱤ ᱦᱚᱨᱟ ᱫᱚ ᱵᱷᱤᱰᱤᱭᱳ ᱠᱚᱱᱯᱷᱟᱨᱮᱱᱥ ᱛᱟᱞᱟᱛᱮ ᱦᱩᱭᱩᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱡᱮᱜᱮᱛ ᱡᱟᱠᱟᱛ ᱨᱤᱱᱤᱡ ᱡᱷᱚᱛᱚ ᱠᱷᱚᱱ ᱥᱚᱨᱮᱥ ᱟᱹᱜᱩᱣᱟᱹᱱ ᱠᱟᱱᱟᱭ ᱢᱮᱱᱛᱮ ᱟᱢᱮᱨᱤᱠᱟ ᱨᱮᱱᱟᱜ US data intelligence firm Morning Consult ᱟᱜ ᱨᱮᱛᱮᱫ ᱨᱮ ᱩᱪᱷᱟᱹᱱ ᱟᱠᱟᱱᱟ᱾ ᱜᱞᱳᱵᱟᱞ ᱮᱯᱨᱩᱵᱷᱟᱞ ᱨᱮᱴᱤᱝ ᱞᱮᱠᱟᱛᱮ ᱯᱤᱮᱢ ᱢᱳᱫᱤ 66 ᱦᱤᱸᱥ ᱵᱷᱳᱴ ᱮ ᱦᱟᱢᱮᱴ ᱟᱠᱟᱫᱟ᱾ ᱱᱚᱣᱟ ᱠᱚᱨᱳᱱᱟ ᱦᱟᱞᱚᱛ ᱨᱮ ᱵᱷᱟᱨᱚᱛ ᱨᱤᱱᱤᱡ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱨ ᱢᱤᱫ ᱫᱷᱟᱣ ᱦᱚᱲ ᱠᱚ ᱛᱟᱞᱟᱛᱮ ᱥᱚᱨᱮᱥ ᱱᱮᱛᱟᱭ ᱵᱮᱱᱟᱣ ᱮᱱᱟᱭ᱾ ᱟᱢᱮᱨᱤᱠᱟᱱ ᱢᱚᱨᱱᱤᱝ ᱠᱚᱱᱥᱟᱞᱴ ᱟᱜ ᱞᱟᱹᱭ ᱞᱮᱠᱟᱛᱮ ᱵᱟᱲᱟᱭ ᱧᱟᱢᱚᱜ ᱠᱟᱱᱟ, ᱡᱮᱜᱮᱛ ᱡᱟᱠᱟᱛ ᱢᱩᱫᱽᱨᱮ ᱥᱚᱵ ᱠᱷᱚᱱ ᱥᱚᱨᱮᱥ ᱱᱮᱛᱟ ᱞᱮᱠᱟᱛᱮ ᱠᱚ ᱵᱟᱪᱷᱟᱣ ᱟᱠᱟᱫᱮᱭᱟ᱾ ᱩᱱᱠᱩᱣᱟᱜ ᱞᱟᱹᱭ ᱫᱚ ᱯᱤᱮᱢ ᱢᱳᱫᱤ ᱫᱚ ᱟᱢᱮᱨᱤᱠᱟ, ᱵᱨᱤᱴᱮᱱ, ᱨᱩᱥ, ᱚᱥᱴᱨᱮᱞᱤᱭᱟ, ᱠᱟᱱᱟᱰᱟ, ᱵᱨᱟᱡᱤᱞ, ᱯᱷᱨᱟᱱᱥ ᱟᱨ ᱡᱟᱨᱢᱟᱱᱤ ᱨᱤᱱ ᱠᱷᱚᱱ ᱦᱚᱸ ᱥᱚᱵ ᱠᱷᱚᱱ ᱥᱚᱨᱮᱥ ᱱᱮᱛᱟ ᱠᱟᱱᱟᱭ ᱢᱮᱱᱛᱮ᱾ ᱟᱢᱮᱨᱤᱠᱟ ᱨᱮᱭᱟᱜ ᱢᱚᱨᱱᱤᱝ ᱠᱚᱱᱥᱟᱞᱴ ᱱᱚᱣᱟ ᱦᱚᱸ ᱞᱟᱹᱭ ᱠᱟᱫᱟᱭ, ᱱᱚᱣᱟ ᱠᱚᱨᱳᱱᱟ ᱟᱡᱟᱨ ᱨᱮᱭᱟᱜ ᱫᱚᱥᱟᱨ ᱦᱮᱞᱠᱟᱣ ᱠᱷᱚᱱ ᱦᱚᱲ ᱠᱚ ᱟᱹᱰᱤ ᱠᱩᱨᱩᱢᱩᱴᱩ ᱠᱟᱛᱮ ᱚᱣᱟᱨ ᱨᱟᱠᱟᱵ ᱟᱠᱟᱫ ᱠᱚᱣᱟᱭ᱾ ᱥᱟᱶᱛᱮ ᱟᱹᱰᱤ ᱜᱟᱱ ᱫᱤᱥᱚᱢ ᱨᱮᱦᱚᱸ ᱤᱱᱰᱤᱭᱟ ᱨᱮᱭᱟᱜ ᱵᱷᱮᱠᱥᱤᱱ ᱦᱟᱹᱴᱤᱧ ᱟᱠᱟᱫ ᱠᱚᱣᱟᱭ᱾ ᱱᱚᱣᱟ ᱠᱚ ᱠᱟᱹᱢᱤ ᱦᱚᱨᱟ ᱠᱚ ᱞᱟᱹᱜᱤᱫ ᱛᱮᱜᱮ ᱡᱮᱜᱮᱛ ᱡᱟᱠᱟᱛ ᱨᱮᱱ ᱦᱚᱲ ᱠᱚ ᱞᱟᱹᱜᱤᱫ ᱛᱮ ᱥᱚᱨᱮᱥ ᱱᱮᱛᱟ ᱨᱮᱭᱟᱜ ᱢᱟᱱ ᱮ ᱧᱟᱢ ᱟᱠᱟᱫᱟᱭ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱥᱟᱦᱮᱵᱽᱜᱚᱸᱡᱽ ᱨᱮᱱ ᱛᱷᱚᱱᱚᱛ ᱟᱹᱢᱟᱹᱞᱤᱭᱟᱹ ᱨᱩᱯᱟ ᱛᱤᱨᱠᱤ ᱜᱚᱡ ᱢᱟᱢᱞᱟ ᱨᱮ ᱱᱤᱛ ᱦᱟᱹᱵᱤᱡ ᱛᱮ ᱚᱲᱟᱜ ᱦᱚᱲ ᱵᱟᱝ ᱠᱚ ᱧᱟᱢ ᱟᱠᱟᱫᱟ ᱵᱤᱪᱟᱹᱨ᱾ ᱯᱚᱱᱚᱛ ᱥᱚᱨᱠᱟᱨ ᱠᱤᱪᱷᱩ ᱫᱤᱱ ᱞᱟᱦᱟ ᱨᱮᱜᱮ ᱱᱚᱣᱟ ᱵᱟᱵᱚᱛ ᱛᱮ ᱢᱤᱫᱴᱟᱝ ᱴᱤᱢ ᱮ ᱜᱚᱴᱷᱚᱱ ᱟᱠᱟᱫᱟ᱾ ᱢᱮᱱᱠᱷᱟᱱ ᱨᱩᱯᱟ ᱛᱤᱨᱠᱤ ᱟᱡ ᱵᱟᱵᱟ ᱟᱨᱫᱟᱥ ᱡᱮ ᱱᱚᱣᱟ ᱨᱮᱱᱟᱜ ᱥᱤᱵᱤᱟᱭ ᱡᱟᱸᱪ ᱦᱩᱭᱩᱜ ᱢᱟ᱾ ᱥᱟᱦᱮᱵᱽᱜᱚᱸᱡᱽ ᱛᱷᱚᱱᱚᱛ ᱨᱤᱱᱤᱡ ᱛᱷᱚᱱᱚᱛ ᱤᱱᱪᱟᱨᱡᱽ ᱨᱩᱯᱟ ᱛᱤᱨᱠᱤ ᱜᱚᱡ ᱢᱟᱢᱞᱟ ᱨᱮ ᱨᱩᱯᱟ ᱛᱤᱨᱠᱤ ᱟᱡ ᱵᱟᱵᱟ ᱫᱮᱵᱽᱱᱚᱱᱫᱚᱱ ᱳᱨᱟᱸᱣ ᱱᱚᱣᱟ ᱜᱷᱚᱴᱚᱱ ᱤᱫᱤ ᱠᱟᱛᱮ ᱡᱟᱛᱮ ᱥᱤᱵᱤᱟᱭ ᱠᱚ ᱡᱟᱸᱪ ᱢᱟ, ᱚᱱᱟ ᱞᱟᱹᱜᱤᱫ ᱛᱮ ᱟᱨᱫᱟᱥ ᱪᱤᱴᱷᱤ ᱥᱟᱠᱟᱢ ᱮ ᱪᱟᱞ ᱠᱟᱫᱮᱭᱟᱭ ᱨᱟᱸᱪᱤ ᱦᱟᱭ ᱠᱳᱨᱴ ᱨᱤᱱᱤᱡ ᱢᱟᱨᱮ ᱡᱟᱥᱴᱤᱥ ᱮ ᱠᱮ ᱛᱨᱤᱵᱮᱫᱤ ᱴᱷᱮᱱ᱾ ᱨᱩᱯᱟ ᱛᱤᱨᱠᱤ ᱟᱡ ᱵᱟᱵᱟ ᱞᱟᱹᱭ ᱫᱚ, ᱨᱩᱯᱟ ᱛᱤᱨᱠᱤ ᱫᱚ ᱵᱟᱭ ᱥᱩᱥᱟᱭᱤᱰ ᱠᱟᱫᱟᱭ, ᱩᱱᱤ ᱜᱚᱡ ᱠᱟᱛᱮ ᱠᱚ ᱟᱠᱟ ᱞᱮᱫᱮᱭᱟ᱾ ᱨᱩᱯᱟ ᱛᱤᱨᱠᱤ ᱟᱹᱰᱤ ᱞᱮᱠᱟᱱᱟᱜ ᱠᱮᱥ ᱮ ᱛᱩᱱᱠᱷᱤᱭᱮᱫ ᱛᱟᱦᱮᱱᱟᱭ᱾ ᱚᱱᱟ ᱠᱮᱥ ᱥᱟᱶ ᱟᱹᱰᱤ ᱢᱟᱨᱟᱝ ᱢᱟᱨᱟᱝ ᱦᱚᱲ ᱠᱚ ᱡᱚᱯᱲᱟᱣ ᱛᱟᱦᱮᱸ ᱞᱮᱱᱟ, ᱡᱟᱛᱮ ᱩᱱᱠᱩ ᱫᱤᱥᱚᱢ ᱥᱟᱢᱟᱝ ᱨᱮ ᱟᱞᱚ ᱠᱚ ᱥᱚᱫᱚᱨᱚᱜ ᱢᱟ, ᱚᱱᱟ ᱞᱟᱹᱜᱤᱫ ᱛᱮ ᱨᱩᱯᱟ ᱛᱤᱨᱠᱤ ᱫᱚᱠᱚ ᱜᱚᱡ ᱠᱟᱫᱮᱭᱟ ᱢᱮᱱᱛᱮ᱾ ᱨᱩᱯᱟ ᱛᱤᱨᱠᱤ ᱨᱮᱱ ᱚᱲᱟᱜ ᱦᱚᱲ ᱡᱟᱛᱮ ᱡᱟᱦᱟᱱ ᱮᱴᱠᱮᱴᱚᱬᱮ ᱟᱞᱚ ᱦᱩᱭᱩᱜ ᱢᱟ, ᱚᱱᱟ ᱞᱟᱹᱜᱤᱫ ᱛᱮ ᱨᱟᱸᱪᱤ ᱦᱟᱭᱠᱳᱨᱴ ᱦᱚᱱᱚᱛ ᱯᱩᱞᱤᱥ ᱴᱷᱮᱱ ᱩᱱᱠᱩ ᱨᱩᱠᱷᱤᱭᱟᱹ ᱫᱚᱦᱚ ᱠᱚ ᱞᱟᱹᱜᱤᱫ ᱛᱮ ᱟᱸᱫᱮ ᱮᱢ ᱠᱟᱜ ᱠᱚᱣᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱫᱤᱥᱚᱢ ᱠᱷᱚᱱ ᱠᱳᱨᱳᱱᱟ ᱟᱡᱟᱨ ᱪᱟᱵᱟᱭ ᱞᱟᱹᱜᱤᱫ ᱛᱮ ᱛᱟᱞᱢᱟ ᱥᱚᱨᱠᱟᱨ ᱠᱷᱚᱱ ᱮᱛᱚᱦᱚᱵ ᱠᱟᱛᱮ ᱯᱚᱱᱚᱛ ᱥᱚᱨᱠᱟᱨ ᱠᱚᱦᱚᱸ ᱟᱹᱰᱤ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱱᱤᱛ ᱥᱟᱦᱟᱨ ᱵᱟᱡᱟᱨ ᱛᱟᱭᱚᱢ ᱟᱹᱛᱩ ᱫᱤᱥᱚᱢ ᱨᱮᱱ ᱦᱚᱲ ᱠᱚᱦᱚᱸ ᱠᱚ ᱮᱢᱟ ᱠᱚ ᱠᱟᱱᱟ ᱠᱳᱨᱳᱱᱟ ᱨᱮᱱᱟᱜ ᱴᱤᱠᱟᱹ᱾ ᱢᱮᱱᱠᱷᱟᱱ ᱟᱹᱛᱩ ᱨᱮᱱ ᱦᱚᱲ ᱠᱚ ᱵᱚᱛᱚᱨ ᱛᱮ ᱵᱟᱝ ᱠᱚ ᱦᱟᱛᱟᱣ ᱮᱫᱟ ᱱᱚᱣᱟ ᱴᱤᱠᱟᱹ᱾ ᱟᱨ ᱚᱱᱟ ᱠᱷᱟᱹᱛᱤᱨ ᱚᱱᱟ ᱟᱹᱛᱩ ᱨᱮᱱ ᱦᱚᱲ ᱠᱚ ᱥᱟᱪᱮᱫ ᱞᱟᱹᱜᱤᱫ ᱛᱮ ᱰᱩᱢᱠᱟ ᱨᱮᱱ ᱠᱤᱪᱷᱩ ᱦᱚᱲ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱫᱤᱥᱚᱢ ᱨᱮ ᱛᱟᱞᱢᱟ ᱥᱚᱨᱠᱟᱨ ᱟᱨ ᱯᱚᱱᱚᱛ ᱥᱚᱨᱠᱟᱨᱟᱜ ᱜᱚᱲᱚ ᱥᱚᱯᱚᱦᱚᱫ ᱛᱮ ᱫᱤᱥᱚᱢ ᱨᱮ ᱱᱤᱛ ᱠᱤᱪᱷᱩᱜᱟᱱ ᱠᱳᱨᱳᱱᱟ ᱠᱚᱢ ᱟᱠᱟᱱᱟ᱾ ᱟᱨ ᱱᱚᱣᱟ ᱠᱳᱨᱳᱱᱟ ᱟᱡᱟᱨ ᱨᱮᱦᱮᱫ ᱠᱷᱚᱱ ᱪᱟᱵᱟᱭ ᱞᱟᱹᱜᱤᱫ ᱛᱮ ᱥᱚᱨᱠᱟᱨ ᱯᱟᱦᱴᱟ ᱠᱷᱚᱱᱟᱜ ᱟᱹᱰᱤ ᱞᱮᱠᱟᱱᱟᱜ ᱠᱩᱨᱩᱢᱩᱴᱩ ᱠᱚ ᱪᱷᱩᱴᱟᱹᱣ ᱟᱠᱟᱱᱟ᱾ ᱠᱳᱨᱳᱱᱟ ᱟᱡᱟᱨ ᱠᱷᱚᱱ ᱵᱟᱧᱪᱟᱜ ᱞᱟᱹᱜᱤᱫ ᱛᱮ ᱠᱳᱨᱳᱱᱟ ᱨᱮᱭᱟᱜ ᱵᱷᱮᱠᱥᱤᱱ ᱦᱟᱛᱟᱣ ᱫᱚ ᱟᱹᱰᱤ ᱜᱮ ᱞᱟᱹᱠᱛᱤ ᱠᱟᱱᱟ᱾ ᱚᱱᱟ ᱞᱟᱹᱜᱤᱫ ᱛᱮ ᱟᱹᱰᱤ ᱜᱟᱱ ᱴᱚᱴᱷᱟ ᱠᱚᱨᱮ ᱱᱤᱛ ᱵᱷᱮᱠᱥᱤᱱᱮᱥᱚᱱ ᱠᱟᱹᱢᱤ ᱦᱚᱨᱟ ᱪᱟᱞᱟᱜ ᱠᱟᱱᱟ᱾ ᱱᱚᱣᱟ ᱵᱷᱮᱠᱥᱤᱱᱮᱥᱚᱱ ᱠᱟᱹᱢᱤ ᱦᱚᱨᱟ ᱥᱚᱦᱚᱨ ᱵᱟᱡᱟᱨ ᱠᱷᱚᱱᱟᱜ ᱱᱤᱛᱚᱜ ᱟᱹᱛᱩ ᱫᱤᱥᱚᱢ ᱛᱮᱦᱚᱸ ᱥᱮᱴᱮᱨ ᱟᱠᱟᱱᱟ᱾ ᱟᱨ ᱟᱹᱛᱩ ᱫᱤᱥᱚᱢ ᱦᱚᱲ ᱵᱚᱛᱚᱨ ᱛᱮ ᱱᱚᱣᱟ ᱴᱤᱠᱟ ᱵᱟᱝ ᱠᱚ ᱦᱟᱛᱟᱣᱮᱫ ᱠᱟᱱᱟ᱾ ᱩᱱᱠᱩ ᱟᱹᱛᱩ ᱦᱚᱲᱟᱜ ᱢᱮᱱ ᱫᱚ ᱱᱚᱣᱟ ᱴᱤᱠᱟ ᱦᱟᱛᱟᱣ ᱞᱮᱠᱷᱟᱱ ᱦᱚᱲ ᱠᱚ ᱜᱚᱡᱚᱜ ᱠᱟᱱᱟ ᱢᱮᱱᱛᱮ᱾ ᱚᱱᱠᱟᱜᱮ ᱟᱹᱛᱩ ᱨᱮᱱ ᱦᱚᱲ ᱥᱚᱪᱮᱛ ᱠᱚ ᱞᱟᱹᱜᱤᱫ ᱛᱮ, ᱚᱱᱠᱟᱜᱮ ᱟᱹᱛᱩ ᱨᱮᱱ ᱦᱚᱲᱟᱜ ᱵᱚᱛᱚᱨ ᱪᱟᱵᱟᱭ ᱞᱟᱹᱜᱤᱫ ᱛᱮ ᱫᱩᱢᱠᱟ ᱨᱮᱱ ᱠᱤᱪᱷᱩ ᱦᱚᱲ ᱱᱟᱴᱚᱠ ᱛᱟᱞᱟᱛᱮ ᱦᱚᱲ ᱠᱚ ᱥᱚᱱᱛᱚᱨᱮᱫ ᱠᱚᱣᱟ᱾ ᱟᱨ ᱥᱟᱶᱛᱮ ᱠᱚ ᱞᱟᱹᱭ ᱟᱠᱚ ᱠᱟᱱᱟ, ᱱᱚᱣᱟ ᱠᱳᱨᱳᱱᱟ ᱴᱤᱠᱟ ᱵᱟᱝ ᱦᱟᱛᱟᱣ ᱞᱮᱠᱷᱟᱱ ᱠᱳᱨᱳᱱᱟ ᱞᱮᱠᱟᱱ ᱟᱡᱟᱨ ᱛᱮᱵᱚᱱ ᱥᱤᱵᱟᱹᱲ ᱦᱚᱪᱚ ᱫᱟᱲᱮᱭᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱢᱟᱦᱫᱮᱨ ᱦᱤᱞᱳᱜ ᱟᱹᱭᱩᱵ 8 ᱵᱟᱡᱟ ᱚᱠᱛᱮ ᱱᱮᱯᱟᱞ ᱫᱤᱥᱚᱢ ᱨᱮᱱᱟᱜ ᱵᱩᱨᱩ ᱫᱷᱟᱥᱩᱲ ᱮᱱᱛᱮ ᱯᱩᱨᱩᱵ ᱥᱤᱝᱵᱷᱩᱢ ᱨᱤᱱᱤᱡ ᱤᱧᱡᱤᱱᱤᱭᱟᱨ ᱠᱚᱢᱚᱞ ᱞᱳᱪᱚᱱ ᱜᱚᱡ ᱜᱩᱨ ᱟᱠᱟᱱᱟᱭ᱾ ᱠᱚᱢᱚᱞ ᱞᱳᱪᱚᱱ ᱫᱚ ᱵᱷᱟᱨᱚᱛ ᱨᱮᱱᱟᱜ ᱯᱨᱮᱥᱤᱡᱤᱭᱚᱱ ᱤᱱᱯᱷᱨᱟᱴᱮᱠ ᱞᱤᱢᱤᱴᱮᱰ ᱨᱤᱱᱤᱡ ᱢᱟᱨᱟᱝ ᱤᱧᱡᱤᱱᱤᱭᱟᱨ ᱞᱮᱠᱟᱛᱮ ᱵᱚᱦᱮᱞ ᱞᱮᱱᱟᱭ᱾ ᱱᱮ ᱦᱟᱹᱞᱤ ᱜᱮ ᱱᱮᱯᱟᱞ ᱫᱤᱥᱚᱢ ᱨᱮ ᱢᱤᱫᱴᱟᱝ ᱵᱩᱨᱩ ᱫᱷᱟᱹᱥᱩᱲ ᱟᱠᱟᱱᱟ᱾ ᱩᱱ ᱚᱠᱛᱚ ᱨᱮ 10 ᱦᱚᱲ ᱵᱷᱟᱨᱚᱛᱤᱭᱟᱹᱨᱤ ᱠᱚ ᱛᱚᱯᱟ ᱞᱮᱱᱟ ᱟᱨ ᱩᱱᱠᱩ ᱠᱚ ᱵᱷᱤᱛᱤᱨ ᱠᱷᱚᱱ ᱯᱮ ᱦᱚᱲ ᱫᱚᱠᱚ ᱜᱚᱡ ᱜᱩᱨ ᱞᱮᱱᱟ᱾ ᱜᱚᱡ ᱜᱩᱨ ᱟᱠᱟᱱ ᱦᱚᱲ ᱠᱚ ᱵᱷᱤᱛᱤᱨ ᱠᱷᱚᱱ ᱢᱤᱫᱴᱟᱝ ᱫᱚ ᱡᱷᱟᱲᱠᱷᱚᱸᱰ ᱯᱚᱱᱚᱛ ᱨᱤᱱᱤᱡ ᱠᱟᱱᱟᱭ᱾ ᱧᱩᱛᱩᱢ ᱛᱟᱭ ᱫᱚ ᱠᱚᱢᱚᱞ ᱞᱳᱪᱚᱱ ᱢᱟᱦᱟᱛᱚ᱾ ᱩᱱᱤ ᱫᱚ ᱡᱩᱣᱟᱹᱱ ᱤᱧᱡᱤᱱᱤᱭᱟᱨ ᱞᱮᱠᱟᱛᱮ PLA company ᱨᱮ ᱵᱟᱦᱮᱞ ᱞᱮᱱᱟᱭ᱾ ᱟᱡᱟᱜ ᱜᱚᱡ ᱦᱚᱲᱢᱚ ᱡᱟᱱᱟᱢ ᱟᱹᱛᱩ ᱛᱮ ᱡᱟᱹᱨᱩᱢ ᱢᱟᱦᱟ ᱨᱮ ᱥᱮᱴᱮᱨᱚᱜᱼᱟ ᱢᱮᱱᱛᱮ ᱥᱚᱢᱵᱷᱟᱵᱚᱱᱟ ᱢᱮᱱᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱟᱨᱦᱚᱸ ᱵᱟᱹᱲᱛᱤ ᱠᱷᱚᱵᱚᱨ ᱠᱚ᱾ ᱢᱚᱱᱤᱯᱩᱨ ᱨᱮ ᱤᱢᱯᱷᱚᱞ ᱮᱰᱢᱤᱱᱤᱥᱴᱨᱮᱥᱚᱱ ᱟᱨ ᱥᱟᱶᱛᱮ ᱥᱟᱶᱛᱟ ᱥᱩᱥᱟᱹᱨᱤᱭᱟᱹ ᱠᱚᱣᱟᱜ ᱜᱚᱲᱚ ᱥᱚᱯᱚᱦᱚᱫ ᱟᱨ ᱥᱟᱶᱛᱮ ᱮᱢᱮᱞᱮ ᱮᱭᱤᱪ ᱰᱤᱝᱠᱟᱹ ᱥᱤᱝ ᱟᱜ ᱠᱩᱨᱩᱢᱩᱴᱩ ᱛᱮ ᱠᱳᱵᱷᱤᱰ-19 ᱵᱤᱰᱟᱹᱣ ᱠᱟᱹᱢᱤ ᱦᱚᱨᱟ ᱦᱩᱭ ᱥᱟᱹᱛ ᱟᱠᱟᱱᱟ᱾ ᱱᱚᱣᱟ ᱠᱟᱹᱢᱤ ᱦᱚᱨᱟ ᱪᱟᱪᱞᱟᱣ ᱤᱫᱤ ᱞᱟᱹᱜᱤᱫ ᱛᱮ ᱥᱮᱢᱠᱟᱭ ᱯᱩᱞᱤᱥ ᱥᱚᱯᱚᱦᱚᱫ ᱞᱮᱠᱟᱛᱮ ᱦᱚᱸ ᱠᱚ ᱛᱟᱦᱮᱸ ᱠᱟᱱᱟ᱾ ᱠᱳᱵᱷᱤᱰ-19 ᱵᱤᱰᱟᱹᱣ ᱛᱟᱭᱚᱢ ᱠᱳᱵᱷᱤᱰ-19 ᱯᱚᱡᱤᱴᱤᱵᱷ ᱨᱩᱜᱤ ᱠᱚ ᱛᱤᱠᱪᱟᱹ ᱞᱟᱹᱜᱤᱫ ᱦᱚᱥᱯᱤᱴᱟᱞ ᱨᱮᱠᱚ ᱵᱷᱩᱨᱛᱤ ᱟᱠᱟᱫ ᱠᱚᱣᱟ᱾ ᱚᱱᱠᱟᱜᱮ ᱥᱚᱨᱠᱟᱨ ᱨᱮᱱ ᱯᱷᱟᱹᱫ ᱠᱚ ᱢᱚᱰᱟᱨᱱ ᱠᱚᱞᱮᱡᱽ ᱨᱮ ᱥᱮᱱ ᱠᱟᱛᱮ ᱦᱚᱲ ᱠᱚ ᱢᱟᱥᱠ, ᱥᱮᱱᱤᱴᱟᱭᱡᱟᱨ ᱮᱢᱟᱱ ᱠᱚᱠᱚ ᱦᱟᱹᱴᱤᱧ ᱟᱠᱟᱫ ᱠᱚᱣᱟ᱾ ꯚꯦꯛᱥᱤᱱᱮᱥꯟ ꯑꯁꯤ ꯄꯥꯡꯊꯣꯛꯂꯤ꯫ ꯑꯗꯨꯅ ꯀꯦꯟꯗ꯭ꯔꯁꯤꯗ ꯑꯩꯈꯣꯏꯅ ꯍꯧꯖꯤꯛꯐꯥꯎꯗ ꯑꯩꯈꯣꯏ ꯑꯗꯨꯒꯤ ꯗꯥꯇꯥ ꯀꯂꯦꯛ ꯇꯧꯗ꯭ꯔꯒꯁꯨ ꯃꯣꯔ ꯗꯦꯟ 1000ꯒꯤ ꯃꯊꯛꯇꯗꯤ ꯑꯩꯈꯣꯏ ꯚꯦꯛꯁꯤꯅꯦꯁꯟ ꯁꯣꯏꯅ ꯇꯧꯔꯝꯂꯒꯅꯤ ꯍꯥꯏꯕꯒꯤ ꯊꯥꯖꯕ ꯂꯩꯖꯩ꯫ ꯑꯩꯈꯣꯏ ꯂꯣꯛꯗꯥꯎꯟꯒꯤ ꯃꯅꯨꯡꯁꯤꯗ ꯍꯥꯏꯔꯤꯕ ꯁꯦꯛꯃꯥꯏ ꯀꯦꯟꯗ꯭ꯔꯒꯤ ꯃꯅꯨꯡꯁꯤꯗ ꯈꯨꯡꯒꯪꯁꯤꯡꯗ ꯀꯟꯇꯦꯟꯃꯦꯟ ꯖꯣꯟꯕꯨ ꯍꯦꯛ ꯂꯩꯔꯒꯗꯤ ꯑꯩꯈꯣꯏꯅ ꯀꯟꯇꯦꯟꯃꯦꯟ ꯖꯣꯟ ꯊꯣꯛꯄ ꯌꯥꯗ꯭ꯔꯕ ꯏꯃꯨꯡꯁꯤꯡ ꯑꯗꯨꯗ ꯑꯣꯅꯔꯦꯕꯜ ꯑꯦꯝ.ꯑꯦꯜ.ꯑꯦ. ꯁꯦꯛꯃꯥꯏ ꯑꯦ.ꯁꯤꯒꯤ ꯑꯩꯆ ꯗꯤꯡꯒꯣ ꯁꯤꯡꯍꯒꯤ ꯂꯨꯆꯤꯡ ꯃꯈꯥꯗ ꯑꯩꯈꯣꯏ ꯑꯦꯁꯦꯟꯁꯤꯌꯦꯜ ꯑꯥꯏꯇꯦꯝꯁꯤꯡ ꯍꯥꯏꯕꯗꯤ ᱱᱚᱣᱟ ᱠᱳᱨᱳᱱᱟ ᱦᱟᱞᱚᱛ ᱨᱮ ᱡᱚᱢᱢᱩ ᱠᱟᱥᱢᱤᱨ ᱨᱮᱱ ᱦᱚᱲ ᱠᱚ ᱡᱟᱛᱮ ᱱᱟᱯᱟᱭ ᱛᱤᱠᱪᱷᱟᱹ ᱠᱚ ᱧᱟᱢ, ᱚᱱᱟᱛᱮ ᱵᱟᱨᱟᱢᱩᱞᱟ ᱜᱚᱵᱷᱚᱨᱱᱢᱮᱱᱴ ᱢᱮᱰᱤᱠᱮᱞ ᱠᱚᱞᱮᱡᱽ ᱟᱭᱥᱳᱞᱮᱥᱚᱱ ᱦᱚᱥᱯᱤᱴᱟᱞ ᱨᱮ ᱵᱷᱮᱱᱴᱤᱞᱮᱴᱚᱨ ᱥᱟᱶᱛᱮ ᱟᱭᱥᱳᱞᱮᱥᱚᱱ ᱨᱮᱱᱟᱜ ᱵᱚᱱᱫᱮᱡ ᱦᱩᱭ ᱥᱟᱹᱛ ᱟᱠᱟᱱᱟ᱾ ᱱᱚᱣᱟ ᱦᱚᱥᱯᱤᱴᱟᱞ ᱨᱮ ᱢᱤᱫ ᱫᱷᱟᱣ ᱛᱮ 60 ᱜᱚᱴᱟᱝ ᱨᱳᱜᱤ ᱠᱚ ᱵᱷᱚᱨᱛᱤ ᱫᱟᱲᱮᱭᱟᱜᱼᱟ᱾ ᱱᱚᱰᱮ ᱚᱠᱥᱤᱡᱮᱱ ᱯᱞᱟᱱᱴ ᱨᱮᱱᱟᱜ ᱵᱚᱱᱫᱮᱡ ᱦᱚᱸ ᱢᱮᱱᱟᱜ ᱟᱠᱟᱫᱟ᱾ Referral centre from all other जो हमारे पेरिफेरी के हॉस्पिटल्स हैं, कुपवारा से है, सोपोर से है या क्रीरी, बाकी सब सेंटर्स से, यहाँ पर पेशेंट्स वो जो वहाँ मैनेज नहीं हो पाते हैं तो रेफर होते हैं। So this is a tertiary referral for all other, we can say, facilities of northern Kashmir. So this is another good, we can say, service that GMC Baramulla is giving in this tough time. मेरी मामा कोविड पॉजिटिव है, तो हम पहले सोपोर हॉस्पिटल में थे 2-3 दिन, तो उनको वहाँ पे ऑक्सीजन सपोर्ट दिया गया, लेकिन उनकी कंडीशन डिटोरिएट होने के बाद उन्होंने हमें एम्बुलेंस सर्विस प्रोवाइड किया। लेकिन उसके बाद हम यहाँ आए, जो नीचे वाला कोविड जीएमसी में है, वहाँ से यहाँ आए, तो हर जगह ओवरऑल बहुत अच्छा है, सब है, डॉक्टर्स भी अवेलेबल रहते हैं। ᱠᱟᱥᱢᱤᱨ ᱨᱮᱱᱟᱜ ᱥᱨᱤᱱᱚᱜᱚᱨ ᱨᱮ ᱤᱱᱰᱤᱭᱟᱱ ᱟᱨᱢᱤ ᱥᱨᱤᱱᱚᱜᱚᱨ ᱟᱨ ᱵᱟᱫᱜᱟᱢ ᱦᱚᱱᱚᱛ ᱨᱮ ᱯᱟᱹᱴᱷᱩᱣᱟᱹ ᱠᱚ ᱞᱟᱹᱜᱤᱫ ᱪᱤᱛᱟᱹᱨ ᱵᱮᱱᱟᱣ ᱦᱮᱯᱨᱟᱣ ᱠᱚ ᱥᱟᱯᱲᱟᱣ ᱞᱮᱫᱟ, ᱡᱟᱛᱮ ᱱᱚᱣᱟ ᱠᱟᱨᱦᱟᱲ ᱯᱟᱹᱴᱤ ᱚᱠᱛᱚ ᱨᱮ ᱜᱤᱫᱽᱨᱟᱹ ᱠᱚ ᱟᱠᱚᱣᱟᱜ ᱴᱮᱞᱮᱱᱴ ᱠᱚ ᱩᱫᱩᱜ ᱥᱚᱫᱚᱨ ᱫᱟᱲᱮᱭᱟᱜ ᱢᱟ᱾ ᱵᱷᱟᱨᱚᱛᱤᱭᱚ ᱥᱮᱱᱟ ᱵᱟᱦᱤᱱᱤ ᱠᱚᱫᱚ ᱥᱟᱹᱨᱫᱤ ᱢᱟᱦᱟ ᱦᱤᱞᱳᱜ ᱥᱨᱤᱱᱚᱜᱚᱨ ᱨᱮᱱ ᱯᱟᱹᱴᱷᱩᱣᱟᱹ ᱠᱚᱣᱟᱜ ᱢᱚᱱ ᱪᱤᱨᱜᱟᱹᱞ ᱦᱚᱪᱚᱭ ᱞᱟᱹᱜᱤᱫ ᱛᱮ ᱪᱤᱛᱟᱹᱨ ᱵᱮᱱᱟᱣ ᱠᱚᱢᱯᱤᱴᱤᱥᱚᱱ ᱠᱚ ᱫᱚᱦᱚ ᱞᱮᱫᱼᱟ᱾ ᱱᱚᱣᱟ ᱠᱷᱮᱞᱳᱰ ᱦᱮᱯᱨᱟᱣ ᱨᱮᱱᱟᱜ ᱥᱟᱱᱟᱢ ᱞᱮᱠᱟᱱᱟᱜ ᱫᱟᱭᱤᱛᱛᱚ ᱫᱚ ᱟᱨᱢᱤ ᱜᱮᱠᱚ ᱦᱟᱛᱟᱣ ᱞᱮᱫ ᱛᱟᱦᱮᱸᱫ᱾ यहाँ पे इंडियन आर्मी ने ये जो है ड्राइंग कंपटीशन रखा है, इससे हमें मौका मिलता है कि मतलब अपना टैलेंट दिखाने के लिए और मतलब हम लॉकडाउन में बहुत बोर हो गए थे घर पे और इससे हमें एंजॉय भी हुआ बहुत और घर से भी बाहर निकले हम। ᱱᱚᱣᱟ ᱠᱷᱮᱞᱳᱰ ᱨᱮ ᱡᱚᱯᱲᱟᱣ ᱟᱠᱟᱱ ᱟᱹᱰᱤ ᱜᱟᱱ ᱯᱟᱹᱴᱷᱩᱣᱟᱹ ᱠᱚ ᱞᱟᱹᱭ ᱟᱠᱟᱫᱟ, ᱠᱟᱲᱦᱟᱲ ᱯᱟᱴᱮᱫ ᱢᱩᱪᱟᱹᱫ ᱨᱮ ᱱᱚᱝᱠᱟᱱ ᱠᱷᱮᱞ ᱧᱟᱢ ᱠᱟᱛᱮᱫ ᱩᱱᱠᱩ ᱫᱚ ᱟᱹᱰᱤ ᱨᱟᱹᱥᱠᱟᱹ ᱠᱚ ᱟᱴᱠᱟᱨ ᱟᱠᱟᱫᱟ, ᱪᱮᱫᱟᱜ ᱥᱮ ᱥᱠᱩᱞ ᱠᱚ ᱥᱟᱱᱟᱢ ᱵᱚᱱᱫ ᱠᱷᱟᱹᱛᱤᱨ ᱩᱱᱠᱩ ᱫᱚ ᱚᱲᱟᱜ ᱨᱮᱜᱮ ᱠᱚ ᱛᱟᱦᱮᱱ ᱠᱟᱱ ᱛᱟᱦᱮᱸᱫ᱾ ᱚᱲᱟᱜ ᱨᱮ ᱛᱟᱦᱮᱸ ᱛᱟᱦᱮᱸ ᱛᱮ ᱩᱱᱠᱩᱣᱟᱜ ᱢᱚᱱᱮ ᱫᱚ ᱵᱮᱡᱟᱨ ᱟᱠᱟᱱ ᱛᱟᱦᱮᱸᱫ᱾ ᱚᱲᱟᱜ ᱠᱷᱚᱱ ᱩᱰᱩᱠ ᱠᱟᱛᱮᱫ ᱢᱚᱱ ᱵᱚᱫᱚᱞᱚᱜ ᱞᱮᱠᱟᱱ ᱢᱤᱫᱴᱟᱝ ᱴᱷᱟᱶ ᱨᱮᱠᱚ ᱡᱚᱯᱲᱟᱣ ᱫᱟᱲᱮ ᱟᱠᱟᱫ ᱛᱮ ᱯᱟᱹᱴᱷᱩᱣᱟᱹ ᱠᱚᱫᱚ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱤᱢᱟᱫ ᱠᱷᱟᱱ ᱧᱩᱛᱩᱢᱟᱱ ᱢᱤᱫ ᱦᱚᱲ ᱟᱨᱢᱤ ᱠᱚᱣᱟᱜ ᱱᱚᱝᱠᱟᱱ ᱠᱟᱹᱢᱤ ᱦᱚᱨᱟ ᱧᱮᱞ ᱠᱟᱛᱮ ᱟᱹᱰᱤ ᱮ ᱥᱟᱨᱦᱟᱣ ᱟᱠᱟᱫ ᱠᱚᱣᱟ ᱟᱨ ᱮ ᱞᱟᱹᱭ ᱟᱠᱟᱫᱟ, ᱜᱤᱫᱽᱨᱟᱹ ᱠᱚ ᱱᱚᱝᱠᱟᱱ ᱠᱷᱮᱞ ᱨᱮ ᱥᱮᱴᱮᱨ ᱠᱟᱛᱮ ᱯᱟᱹᱴᱷᱩᱣᱟᱹ ᱠᱚᱣᱟᱜ ᱢᱚᱱ ᱢᱟ ᱵᱚᱫᱚᱞᱚᱜ ᱜᱮ, ᱚᱱᱟ ᱥᱟᱶᱛᱮ ᱵᱩᱫᱽᱫᱷᱤ ᱦᱚᱸ ᱜᱟᱥᱟᱣ ᱢᱟᱸᱡᱟᱣ ᱛᱟᱠᱚᱣᱟ᱾ ये पेंटिंग का इवेंट है, ये इन्होंने पहले हमारे स्कूल में भी करवाया था। तो स्कूल के बाद इन्होंने यहाँ पे सभी बच्चों को जमा किया है जो सिलेक्ट हुए हैं। इसमें कम से कम 110 बच्चे सिलेक्ट हुए हैं जो मुख्तलिफ स्कूलों से हैं, हमारे आसपास के जो भी गांव हैं उनसे भी हैं। तो ये काफ़ी अच्छा इनिशिएटिव इन्होंने लिया है। इससे पहले भी हमारे स्कूल में इन्होंने काफ़ी प्रोग्राम्स किए हैं। ये बच्चों के लिए काफ़ी अच्छा है, इससे बच्चों को जो है काफ़ी एक्सपोजर मिलता है और नई चीज़ें इनको सीखने को मिलती हैं। ᱱᱚᱣᱟ ᱢᱟᱲᱟᱝ ᱨᱮ ᱟᱨᱢᱤ ᱠᱚᱫᱚ ᱱᱚᱝᱠᱟᱱ ᱟᱨᱦᱚᱸ ᱟᱹᱰᱤ ᱜᱟᱱ ᱴᱷᱟᱶ ᱨᱮ ᱠᱷᱮᱞ ᱠᱚ ᱫᱚᱦᱚ ᱞᱮᱫᱼᱟ, ᱢᱮᱱᱠᱷᱟᱱ ᱠᱟᱲᱦᱟᱲ ᱯᱟᱴᱮᱫ ᱢᱩᱪᱟᱹᱫ ᱨᱮᱭᱟᱜ ᱱᱚᱣᱟ ᱠᱷᱮᱞ ᱨᱮᱫᱚ ᱟᱹᱰᱤ ᱜᱟᱱ ᱥᱟᱨᱦᱟᱣ ᱠᱚ ᱧᱟᱢᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱟᱢᱤᱞᱱᱟᱰᱩ ᱨᱮᱭᱟᱜ ᱠᱳᱭᱮᱢᱵᱟᱛᱩᱨ ᱴᱚᱴᱷᱟ ᱨᱮ ᱢᱤᱫ ᱛᱤᱨᱞᱟᱹ ᱟᱛᱳ ᱨᱮᱱ ᱠᱤᱪᱷᱩ ᱜᱟᱱ ᱦᱩᱰᱤᱧ ᱪᱟᱱᱟᱪ ᱨᱮᱱ ᱯᱟᱹᱴᱷᱩᱣᱟᱹ ᱜᱤᱫᱽᱨᱟᱹ ᱠᱚᱭ ᱯᱟᱲᱦᱟᱣᱮᱫ ᱠᱚᱣᱟ᱾ ᱠᱳᱨᱳᱱᱟ ᱟᱡᱟᱨ ᱠᱷᱟᱹᱛᱤᱨ ᱛᱮ ᱥᱠᱩᱞ ᱠᱚ ᱛᱷᱩᱠᱩᱢ ᱟᱠᱟᱱᱟ᱾ ᱯᱟᱹᱴᱷᱩᱣᱟᱹ ᱠᱚ ᱚᱞᱚᱜ ᱯᱟᱲᱦᱟᱣ ᱡᱟᱛᱮ ᱟᱞᱚ ᱠᱚ ᱦᱤᱲᱤᱧ ᱢᱟ, ᱚᱱᱟᱛᱮ ᱩᱱᱤ ᱫᱚ ᱟᱹᱛᱩ ᱨᱮᱭ ᱯᱟᱲᱦᱟᱣᱮᱫ ᱠᱚᱣᱟ᱾ தமிழ்நாடு பார்டரில் தான் எங்கள் சின்னாம்பதி கிராமம் இருக்குது. அந்த கிராமத்தில் வந்து ஒரு 150 பேர் என்னமோ வசித்து வரோம் நாங்கள். அதில் வந்து ஸ்கூலுக்கு போகிற குழந்தைங்க வந்து ஒரு 30 பேர் இருக்கோம். 30 பேரில் வந்து இப்போ லாக்டவுன்னால ஸ்கூலுக்கு போகிற குழந்தைங்க கூட படிப்பெல்லாம் மறந்துடும். அந்த இதுக்காக வந்து நான் வந்து சொல்லி கொடுத்துட்ருக்கேன். அந்த இதெல்லாம் மறக்கக்கூடாது, படிப்பு வந்து மறந்துக்கூடாதுங்கிறதுக்காக வந்து நான் வந்து சொல்லி கொடுத்துட்ருக்கேன், மேக்ஸ், இங்கிலீஷ் எல்லாம். ᱳᱰᱤᱥᱟ ᱯᱚᱱᱚᱛ ᱨᱮᱱᱟᱜ ᱠᱷᱳᱭᱮᱛ ᱟᱹᱛᱩ ᱨᱮᱱ ᱦᱚᱲ ᱠᱚ ᱱᱤᱛ ᱫᱷᱟᱹᱨᱤᱡ ᱛᱮ ᱠᱳᱨᱳᱱᱟ ᱟᱡᱟᱨ ᱛᱮ ᱵᱟᱝ ᱠᱚ ᱥᱤᱵᱚᱲ ᱦᱚᱪᱚ ᱟᱠᱟᱱᱟ᱾ ᱱᱚᱣᱟ ᱟᱹᱛᱩ ᱫᱚ ᱡᱷᱟᱨᱥᱩᱜᱩᱰᱟ ᱦᱚᱱᱚᱛ ᱨᱮᱱᱟᱜ ᱢᱚᱞᱰᱟ ᱜᱨᱟᱢ ᱯᱚᱧᱪᱟᱭᱮᱛ ᱨᱮ ᱢᱮᱱᱟᱜ ᱟᱠᱟᱫᱟ᱾ ᱡᱷᱟᱨᱥᱩᱜᱩᱰᱟ ᱦᱚᱱᱚᱛ ᱨᱮ ᱡᱷᱚᱛᱚ ᱟᱹᱛᱩ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ᱾ ᱤᱠᱷᱟᱹᱱ ᱚᱱᱟ ᱟᱹᱛᱩ ᱛᱮ ᱠᱳᱨᱳᱱᱟ ᱵᱷᱟᱭᱨᱟᱥ ᱫᱚ ᱵᱟᱭ ᱵᱚᱞᱚ ᱫᱟᱲᱮ ᱟᱠᱟᱫᱟ᱾ ᱚᱱᱟ ᱟᱹᱛᱩ ᱫᱚ ᱵᱮᱰᱮᱱ ᱜᱟᱰᱟ, ᱦᱤᱨᱟᱠᱩᱫ ᱰᱮᱢ ᱟᱨ ᱵᱩᱨᱩ ᱛᱮ ᱮᱴᱮᱫ ᱮᱥᱮᱫ ᱟᱠᱟᱱᱟ᱾ ᱡᱟᱹᱥᱛᱤ ᱠᱟᱭᱛᱮ ᱱᱚᱰᱮ ᱠᱮᱣᱴᱟ ᱦᱚᱲ ᱢᱮᱱᱟᱜ ᱟᱠᱟᱫ ᱠᱚᱣᱟ᱾ ᱚᱸᱰᱮ ᱨᱮ ᱢᱚᱜᱮ ᱜᱚᱴᱟᱝ ᱜᱷᱟᱨᱚᱸᱡᱽ 300 ᱦᱚᱲ ᱢᱮᱱᱟᱜ ᱟᱠᱟᱫ ᱠᱚᱣᱟ᱾ ᱩᱱᱠᱩ ᱦᱟᱹᱠᱩ ᱜᱚᱡ ᱠᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱡᱷᱟᱲᱠᱷᱚᱸᱰ ᱨᱮᱭᱟᱜ ᱩᱫᱷᱚᱢᱯᱩᱨ ᱴᱚᱴᱷᱟ ᱨᱮᱱ ᱦᱚᱲ ᱠᱚ ᱫᱟᱜ ᱞᱟᱹᱜᱤᱫ ᱛᱮ ᱟᱹᱰᱤ ᱜᱟᱱ ᱮᱴᱠᱮᱴᱚᱬᱮ ᱨᱮ ᱢᱮᱱᱟᱜ ᱟᱠᱟᱫ ᱠᱚᱣᱟ᱾ ᱫᱟᱜ ᱞᱟᱹᱜᱤᱫ ᱛᱮ ᱩᱱᱠᱩ ᱥᱚᱨᱠᱟᱨ ᱴᱷᱮᱱ ᱟᱹᱨᱡᱤ ᱥᱟᱠᱟᱢ ᱦᱚᱸᱠᱚ ᱫᱟᱹᱠᱷᱤᱞ ᱞᱮᱫᱟ, ᱢᱮᱱᱠᱷᱟᱱ ᱥᱚᱨᱠᱟᱨ ᱯᱟᱥᱴᱟ ᱠᱷᱚᱱ ᱡᱟᱦᱟᱸ ᱯᱟᱹᱣᱲᱤ ᱵᱟᱝ ᱠᱚ ᱞᱟᱦᱟ ᱟᱠᱟᱫᱟ, ᱱᱤᱛ ᱦᱚᱸ ᱚᱸᱰᱮ ᱫᱟᱜ ᱨᱮᱱᱟᱜ ᱟᱱᱟᱴ ᱫᱚ ᱢᱮᱱᱟᱜ ᱟᱠᱟᱫ ᱜᱮᱭᱟ᱾ ᱚᱱᱟ ᱠᱷᱟᱹᱛᱤᱨ ᱚᱱᱟ ᱥᱩᱨ ᱨᱮ ᱢᱤᱫ ᱡᱷᱟᱨᱱᱟ ᱢᱮᱱᱟᱜ ᱟᱠᱟᱫᱟ, ᱡᱟᱦᱟᱸ ᱫᱚ ᱫᱷᱤᱨᱤ ᱛᱮ ᱱᱟᱯᱟᱭ ᱛᱮ ᱛᱚᱞ ᱠᱟᱛᱮ ᱚᱸᱰᱮ ᱠᱷᱚᱱ ᱫᱟᱜ ᱞᱩ ᱠᱟᱛᱮ ᱠᱚ ᱧᱩᱭᱮᱫ ᱠᱟᱱᱟ᱾ 2-3 साल हो गया, हम लोग यही बातें करते सर। इधर फिल्टर प्लांट भी बना है और टैंक भी बना है, हमारा पानी का कोई बंदोबस्त नहीं हुआ अभी तक। और देखो सर, हम कैसे पानी भर रहे हैं और कैसा गंदा पानी पी रहे हैं। हम जिम्मेदारी करें, दिहाड़ी लगाएं, मवेशियों को पालें, या इधर पानी पर बैठे रहें। हम क्या इतने गिरे हुए हैं? हम किसी को सरपंच पंच नहीं बनाते क्या? हम वोट नहीं देते क्या? मगर हम चाहते हैं, जब आप ऐसे ऐसे करोगे तो हम किसी को वोट नहीं देना चाहते हैं, क्योंकि पहले हमारी मदद करो, पहले हमें देखो हमारी कंडीशन क्या है। हमारे घर के छोटे छोटे बच्चे हैं, हम सुबह 4 बजे उनको भेज देते हैं, जाओ भाई पानी पे लाइन पे लग जाओ। ये देखो हमारे पीछे बर्तन, ये देखो हमारी हालत, और ये हमारी कंडीशन है, हमारी कोई सुनाई नहीं है। परेशानी पानी दी ऐ। पानी गंदा पीते हे अस। ते सारा दिन इत्थै निक्के निक्के बच्चे बैह् जंदे न पानी पर। सारा ग्रां पीता है। हाँ, सारा ग्रां पीता है। हाँ। तो क्या मांग करना चाहते हैं गवर्नमेंट से आप? पानी, पानी मांगते हैं। ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱟᱨᱦᱚᱸ ᱵᱟᱹᱲᱛᱤ ᱠᱷᱚᱵᱚᱨ ᱠᱚ᱾ ᱳᱭᱮᱥᱴ ᱵᱮᱝᱜᱚᱞ ᱨᱮᱱᱟᱜ ᱫᱩᱨᱜᱟᱯᱩᱨ ᱵᱟᱥ ᱥᱴᱮᱱᱰ ᱤᱱᱰᱤᱭᱟᱱ ᱚᱭᱮᱞ ᱯᱮᱴᱨᱳᱞ ᱯᱟᱢᱯ ᱥᱩᱨ ᱨᱮ ᱵᱤᱨ ᱵᱟᱱᱴᱟ ᱥᱤᱫᱩ ᱠᱟᱹᱱᱦᱩ ᱢᱩᱨᱢᱩᱣᱟᱜ ᱢᱩᱴᱷᱟᱹᱱ ᱥᱚᱨᱠᱟᱨ ᱯᱟᱥᱴᱟ ᱥᱮᱱ ᱠᱷᱚᱱ ᱛᱷᱟᱯᱚᱱ ᱞᱮᱱ ᱛᱟᱦᱮᱸᱫ᱾ ᱢᱮᱱᱠᱷᱟᱱ ᱚᱱᱟ ᱢᱩᱴᱷᱟᱹᱱ ᱡᱚᱜᱟᱣ ᱡᱚᱛᱚᱱ ᱜᱮ ᱵᱟᱝ ᱦᱩᱭᱩᱜ ᱠᱟᱱᱟ᱾ ᱥᱟᱶᱛᱮ ᱞᱟᱴᱟ ᱡᱷᱟᱴᱟ ᱛᱮ ᱯᱮᱨᱮᱡ ᱪᱟᱵᱟ ᱟᱠᱟᱱ ᱨᱮᱦᱚᱸ ᱚᱠᱚᱭᱟᱜ ᱢᱮᱫ ᱦᱚᱸ ᱵᱟᱝ ᱨᱩᱠᱩᱲᱚᱜ ᱠᱟᱱᱟ ᱟᱨ ᱱᱚᱣᱟ ᱡᱚᱜᱟᱣ ᱡᱚᱛᱚᱱ ᱞᱟᱹᱜᱤᱫ ᱛᱷᱟᱹᱱᱤᱛ ᱯᱨᱚᱥᱟᱥᱚᱱ ᱯᱟᱥᱴᱟ ᱥᱮᱱ ᱦᱚᱸ ᱡᱟᱦᱟᱱ ᱯᱟᱹᱣᱲᱤ ᱵᱟᱝ ᱠᱚ ᱞᱟᱦᱟ ᱟᱠᱟᱫᱟ᱾ ᱚᱱᱟᱛᱮ ᱱᱚᱝᱠᱟᱱ ᱚᱱᱦᱮᱲᱟ ᱨᱮᱱᱟᱜ ᱵᱤᱨᱳᱫ ᱟᱠᱟᱫᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱨ ᱱᱚᱝᱠᱟᱱ ᱚᱱᱦᱮᱲᱟ ᱨᱚᱜᱚᱲ ᱜᱮ ᱛᱟᱦᱮᱸ ᱞᱮᱱᱠᱷᱟᱱ ᱦᱩᱞᱥᱟᱹᱭ ᱨᱮᱱᱟᱜ ᱪᱮᱛᱟᱣᱱᱟ ᱠᱚᱦᱚᱸ ᱮᱢ ᱟᱠᱟᱫᱟ᱾ ᱛᱤᱦᱤᱧ ᱫᱚ ᱦᱮᱡ ᱦᱩᱭ ᱠᱟᱱᱟ ᱫᱩᱨᱜᱟᱯᱩᱨ ᱥᱴᱮᱥᱚᱱ ᱵᱟᱡᱟᱨ ᱥᱩᱨ ᱨᱮ, ᱡᱟᱦᱟᱸ ᱫᱚ ᱱᱚᱰᱮ ᱯᱮᱴᱨᱳᱞ ᱯᱟᱢᱯ ᱫᱷᱟᱨᱮ ᱨᱮᱜᱮ ᱟᱵᱚ ᱵᱤᱨ ᱵᱟᱱᱴᱟ ᱵᱤᱨ ᱥᱤᱫᱩ ᱠᱟᱹᱱᱩᱣᱟᱜ ᱢᱩᱨᱛᱤ ᱱᱚᱰᱮ ᱥᱚᱨᱠᱟᱨ ᱯᱚᱠᱠᱷᱚ ᱠᱷᱚᱱ ᱠᱚ ᱵᱮᱱᱟᱣ ᱞᱮᱫᱟ᱾ ᱟᱨ ᱩᱫᱽᱵᱳᱫᱚᱠ ᱫᱚᱭ ᱛᱟᱦᱮᱸ ᱠᱟᱱᱟᱭ ᱛᱚᱠᱷᱚᱱ ᱨᱮᱱ ᱡᱮᱞᱟ ᱥᱚᱵᱷᱟᱯᱚᱛᱤ, ᱟᱵᱚ ᱵᱚᱨᱫᱷᱚᱢᱟᱱ ᱡᱮᱞᱟ, ᱚᱵᱤᱵᱷᱚᱠᱛᱚ ᱵᱚᱨᱫᱷᱚᱢᱟᱱ ᱡᱮᱞᱟ ᱥᱚᱵᱷᱟᱯᱚᱛᱤ ᱢᱟᱱᱚᱱᱟᱱ ᱫᱮᱵᱩ ᱴᱩᱰᱩ ᱢᱚᱦᱟᱥᱚᱭ ᱛᱟᱦᱮᱸ ᱠᱟᱱᱟᱭ᱾ ᱟᱨ ᱛᱮᱦᱮᱧ ᱱᱚᱣᱟ ᱵᱷᱤᱰᱤᱭᱳ ᱫᱚ ᱱᱚᱣᱟ ᱞᱟᱹᱜᱤᱫ ᱜᱮ ᱠᱚᱨᱟᱣ ᱦᱩᱭᱩᱜ ᱠᱟᱱᱟ ᱡᱮ ᱟᱵᱚᱨᱮᱱ ᱡᱟᱦᱟᱸᱭ ᱫᱤᱥᱚᱢ ᱯᱷᱩᱨᱜᱟᱹᱞᱤᱭᱟᱹ ᱵᱤᱨ ᱵᱟᱱᱴᱟ ᱥᱤᱫᱩ ᱠᱟᱹᱱᱩᱣᱟᱜ ᱱᱚᱝᱠᱟᱱᱟᱜ ᱢᱩᱨᱛᱤ, ᱱᱚᱝᱠᱟ ᱢᱩᱨᱛᱤ ᱵᱮᱱᱟᱣ ᱠᱟᱛᱮ ᱱᱚᱝᱠᱟ ᱚᱡᱚᱛᱱᱚ ᱨᱮ, ᱡᱟᱦᱟᱸ ᱫᱚᱠᱚ ᱢᱮᱛᱟᱜ ᱠᱟᱱᱟ ᱚᱵᱚᱦᱮᱞᱟ ᱨᱮ ᱮᱠᱫᱚᱢ ᱧᱩᱨ ᱢᱮᱱᱟᱜᱼᱟ᱾ ᱟᱨ ᱧᱮᱞ ᱧᱟᱢ ᱫᱟᱲᱮᱭᱟᱜ ᱠᱟᱱ ᱛᱟᱵᱚᱱ ᱜᱮᱭᱟ ᱯᱮ ᱛᱤᱱᱟᱹᱜ ᱜᱟᱡᱟᱲ ᱠᱟᱱᱟ ᱟᱨ ᱱᱚᱝᱨᱟ, ᱪᱟᱨᱤᱫᱷᱟᱨᱮ ᱱᱚᱝᱨᱟ ᱠᱚ ᱜᱤᱰᱤ ᱠᱟᱫᱟ᱾ ᱫᱤᱥᱚᱢ ᱡᱟᱠᱟᱛ ᱨᱮ ᱠᱳᱨᱳᱱᱟ ᱟᱡᱟᱨ ᱨᱮᱱᱟᱜ ᱫᱚᱥᱟᱨ ᱦᱮᱞᱠᱟᱣ ᱠᱷᱟᱹᱛᱤᱨ ᱛᱮ ᱜᱚᱴᱟ ᱫᱤᱥᱚᱢ ᱡᱟᱠᱟᱛ ᱨᱮᱜᱮ ᱠᱟᱨᱦᱟᱲ ᱯᱟᱴᱮᱫ ᱛᱟᱦᱮᱸ ᱠᱟᱱᱟ ᱟᱨ ᱚᱱᱟ ᱠᱟᱨᱦᱟᱲ ᱯᱟᱴᱮᱫ ᱵᱟᱹᱭ ᱵᱟᱹᱭ ᱛᱮ ᱡᱷᱤᱡ ᱥᱟᱹᱜᱩᱱᱚᱜ ᱠᱟᱱᱟ᱾ ᱟᱨ ᱚᱱᱟ ᱠᱷᱟᱹᱛᱤᱨ ᱩᱲᱤᱥᱥᱟ ᱨᱮᱦᱚᱸ ᱦᱚᱞᱟ ᱠᱷᱚᱱ ᱠᱟᱨᱦᱟᱲ ᱯᱟᱴᱮᱫ ᱵᱟᱹᱭ ᱵᱟᱹᱭ ᱛᱮ ᱡᱷᱤᱡᱩᱜ ᱠᱟᱱᱟ᱾ ᱩᱲᱤᱥᱥᱟ ᱨᱮ ᱡᱟᱦᱟᱸ ᱢᱟᱨᱟᱝ ᱢᱚᱱᱫᱤᱨ ᱢᱮᱱᱫᱚ ᱡᱚᱜᱚᱱᱱᱟᱛᱷ ᱢᱚᱱᱫᱤᱨ ᱢᱮᱱᱟᱜ ᱟᱠᱟᱫᱟ, ᱚᱸᱰᱮ ᱦᱚᱲ ᱠᱚᱣᱟᱜ ᱦᱤᱡᱩᱜ ᱥᱮᱱᱚᱜ ᱵᱚᱱᱫ ᱛᱟᱦᱮᱸ ᱞᱮᱱᱟ ᱥᱮ ᱵᱚᱸᱜᱟ ᱵᱩᱨᱩ ᱠᱟᱹᱢᱤ ᱦᱚᱨᱟ ᱦᱚᱸ ᱵᱚᱱᱫ ᱛᱟᱦᱮᱸ ᱞᱮᱱᱟ᱾ ᱢᱮᱱᱠᱷᱟᱱ ᱚᱱᱟ ᱡᱷᱤᱡ ᱨᱮᱱᱟᱜ ᱠᱟᱛᱷᱟ ᱯᱩᱭᱞᱩ 15 ᱢᱟᱹᱦᱤᱛ ᱨᱮ ᱥᱮ 15 ᱡᱩᱱ ᱨᱮ ᱡᱷᱤᱡ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱚᱱᱟ ᱫᱤᱱ ᱵᱚᱫᱚᱞ ᱠᱟᱛᱮ 25 ᱡᱩᱱ ᱦᱤᱞᱳᱜ ᱡᱷᱤᱡᱩᱜᱼᱟ ᱢᱮᱱᱛᱮ ᱵᱟᱰᱟᱭ ᱧᱟᱢ ᱟᱠᱟᱱᱟ᱾ CBSE ᱯᱟᱨᱥᱮᱞ ᱥᱚᱫᱚᱨ ᱠᱮᱜᱼᱟᱭ 12 ᱪᱟᱱᱟᱪ ᱨᱮᱱᱟᱜ ᱢᱟᱱᱫᱷᱟᱱ ᱛᱩᱞᱟᱹ ᱯᱟᱹᱭᱞᱟᱹ ᱨᱮᱱᱟᱜ ᱟᱹᱨᱤ᱾ 10 ᱪᱟᱱᱟᱪ, 11 ᱪᱟᱱᱟᱪ ᱟᱨ 12 ᱪᱟᱱᱟᱪ ᱨᱮᱱᱟᱜ ᱯᱨᱤ ᱵᱳᱨᱰ ᱚᱨᱡᱚ ᱢᱮᱥᱟ ᱠᱟᱛᱮ 12 ᱪᱟᱱᱟᱪ ᱨᱮᱱᱟᱜ ᱢᱩᱪᱟᱹᱫ ᱚᱨᱡᱚ ᱩᱪᱷᱟᱹᱱᱚᱜᱼᱟ᱾ 10 ᱪᱟᱱᱟᱪ ᱨᱮᱱᱟᱜ ᱢᱩᱪᱟᱹᱫ ᱵᱤᱰᱟᱹᱣ ᱨᱮᱱᱟᱜ 30 ᱦᱤᱸᱥ ᱚᱨᱡᱚ, 11 ᱪᱟᱱᱟᱪ ᱵᱤᱰᱟᱹᱣ ᱨᱮᱱᱟᱜ 30 ᱦᱤᱸᱥ ᱚᱨᱡᱚ ᱟᱨ 12 ᱪᱟᱱᱟᱪ ᱨᱮᱱᱟᱜ 40 ᱦᱤᱸᱥ ᱯᱨᱤ ᱵᱳᱨᱰ ᱚᱨᱡᱚ ᱢᱮᱥᱟ ᱠᱟᱛᱮ 30, 30 ᱟᱨ 40 ᱟᱹᱨᱤ ᱩᱪᱷᱟᱹᱱᱚᱜᱼᱟ᱾ 12 ᱪᱟᱱᱟᱪ ᱨᱮᱱᱟᱜ ᱢᱩᱪᱟᱹᱫ ᱚᱨᱡᱚ ᱱᱚᱣᱟ ᱠᱟᱛᱷᱟ ᱩᱪᱷᱟᱹᱱ ᱛᱟᱭᱚᱢ ᱟᱫᱷᱟᱱ ᱦᱚᱲ ᱠᱚᱣᱟᱜ ᱢᱚᱱᱮ ᱨᱮ ᱠᱩᱠᱞᱤ ᱦᱤᱡᱩᱜ ᱠᱟᱱᱟ, ᱱᱚᱣᱟ ᱫᱚ ᱥᱚᱨᱮᱥ ᱰᱟᱦᱟᱨ ᱵᱟᱝ ᱠᱟᱱᱟ᱾ ᱢᱮᱱᱠᱷᱟᱱ ᱟᱫᱷᱟᱱ ᱦᱚᱲ ᱠᱚ ᱢᱮᱱᱮᱜᱼᱟ, ᱱᱚᱣᱟ ᱫᱚ ᱥᱚᱨᱮᱥ ᱰᱟᱦᱟᱨ ᱠᱟᱱ ᱜᱮᱭᱟ᱾ ᱢᱮᱱᱠᱷᱟᱱ ᱠᱳᱨᱳᱱᱟ ᱵᱮᱲᱟ ᱨᱮ ᱱᱚᱣᱟ ᱠᱷᱚᱱ ᱯᱟᱞᱮ ᱥᱚᱨᱮᱥ ᱰᱟᱦᱟᱨ ᱯᱟᱸᱡᱟ ᱧᱟᱢ ᱞᱮᱱᱠᱷᱟᱱ ᱦᱚᱸ ᱯᱟᱞᱮ ᱵᱟᱝ ᱧᱟᱢᱚᱜᱼᱟ᱾ बेसिकली अगर एज ए टीचर या एज ए एजुकेटर या in field or as a parent भी, दोनों तीनों तरह से I am not very happy। मेरे को बिल्कुल इस डिसीजन से खुशी नहीं है, क्योंकि 10th के टाइम पे बच्चों का जो भी ओपिनियन होता है या जो सीरियसनेस होती है टुवर्ड्स स्टडीज़, वो उतनी ज़्यादा नहीं होती है। उस टाइम उनके पास सब्जेक्ट्स की भी बहुत रेंज होती है और 11th 12th में जब आते हैं, वो एक स्पेसिफिक स्ट्रीम होती है उनके पास और बच्चों का थोड़ा एक फोकस कैरियर ओरिएंटेड हो जाता है। तो जिसकी वजह से ये जो 10th का इन्होंने किया है, वो नहीं एक्सेप्टेबल है। क्योंकि उसने 12th में I am kind of neutral about it. Like, एक तरीके से उन्होंने अच्छा किया कि they didn't rely completely on the internal assessment of 12th grade and उन्होंने 10th के रिजल्ट्स को भी कंसिडर किया, because some students perform there better, because 12th में भी इंटरनल असेसमेंट में कुछ स्कूल्स का एग्जामिनेशन लेवल हाई होता है, कुछ स्कूल्स का लो होता है। So in that sense it's good कि उन्होंने 10th and 11th के मार्क्स कंसिडर किए। अब जो इसके बाद मार्किंग सिस्टम के बाद ᱫᱤᱥᱚᱢ ᱨᱮ ᱠᱳᱨᱳᱱᱟ ᱨᱮᱱᱟᱜ ᱫᱚᱥᱟᱨ ᱚᱨᱥᱚᱝ ᱡᱟᱦᱟᱸ ᱞᱮᱠᱟ ᱯᱟᱥᱱᱟᱣ ᱟᱠᱟᱱᱟ, ᱚᱱᱟ ᱵᱟᱹᱭ ᱵᱟᱹᱭ ᱛᱮ ᱠᱚᱢ ᱤᱫᱤᱜ ᱠᱟᱱᱟ᱾ ᱚᱱᱟ ᱠᱷᱟᱹᱛᱤᱨ ᱛᱮ ᱠᱤᱪᱷᱤ ᱠᱤᱪᱷᱤ ᱯᱚᱱᱚᱛ ᱨᱮ ᱠᱟᱨᱦᱟᱲ ᱯᱟᱴᱮᱫ ᱫᱚ ᱢᱩᱪᱟᱹᱫ ᱟᱠᱟᱱᱟ᱾ ᱢᱮᱱᱠᱷᱟᱱ ᱮᱱᱛᱮ ᱨᱮᱦᱚᱸ ᱱᱚᱣᱟ ᱟᱡᱟᱨ ᱛᱮ ᱚᱠᱟ ᱚᱠᱟ ᱯᱚᱱᱚᱛ ᱠᱚᱨᱮ ᱫᱚ ᱢᱟᱹᱱᱢᱤ ᱠᱚ ᱥᱤᱵᱚᱲ ᱦᱚᱪᱚᱜ ᱠᱟᱱᱟ ᱥᱮ ᱜᱚᱡ ᱜᱩᱨᱟᱜ ᱠᱟᱱᱟ ᱠᱚ᱾ ᱟᱨ ᱱᱚᱣᱟ ᱨᱮᱛᱮᱫ ᱛᱟᱞᱟ ᱛᱮᱜᱮ ᱱᱤᱛᱚᱜ ᱵᱚᱱ ᱧᱮᱞᱟ ᱚᱠᱟ ᱚᱠᱟ ᱯᱚᱱᱚᱛ ᱨᱮ ᱛᱤᱱᱟᱹᱜ ᱢᱟᱹᱱᱢᱤ ᱱᱚᱣᱟ ᱟᱡᱟᱨ ᱛᱮᱠᱚ ᱥᱤᱵᱚᱲ ᱦᱚᱪᱚᱜ ᱠᱟᱱᱟ, ᱱᱤᱛ ᱫᱷᱟᱹᱵᱤᱡ ᱛᱮ ᱛᱤᱱᱟᱹᱜ ᱢᱟᱹᱱᱢᱤ ᱠᱚ ᱜᱚᱡ ᱜᱩᱨ ᱟᱠᱟᱱᱟ ᱟᱨ ᱱᱤᱛ ᱫᱷᱟᱹᱵᱤᱡ ᱛᱮ ᱛᱤᱱᱟᱹᱜ ᱢᱟᱹᱱᱢᱤ ᱠᱚ ᱵᱮᱥ ᱨᱩᱣᱟᱹᱲ ᱟᱠᱟᱱᱟ᱾ ᱢᱚᱦᱟᱨᱟᱥᱴᱨᱚ ᱱᱤᱛ ᱦᱟᱹᱵᱤᱡ ᱛᱮ ᱠᱳᱨᱳᱱᱟ ᱛᱮᱠᱚ ᱥᱤᱵᱚᱲ ᱦᱚᱪᱚ ᱟᱠᱟᱱᱟ 59,44,710 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 56,35,636 ᱜᱚᱴᱟᱝ ᱦᱚᱲ ᱟᱨ ᱜᱚᱡ ᱜᱩᱨ ᱠᱟᱱᱟ ᱠᱚ 1,01,626 ᱜᱚᱴᱟᱝ ᱦᱚᱲ᱾ ᱣᱮᱥᱴ ᱵᱮᱝᱜᱚᱞ ᱱᱤᱛ ᱦᱟᱹᱵᱤᱡ ᱛᱮ ᱠᱳᱨᱳᱱᱟ ᱛᱮᱠᱚ ᱥᱤᱵᱚᱲ ᱦᱚᱪᱚ ᱟᱠᱟᱱᱟ 64,64,249 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 64,34,994 ᱜᱚᱴᱟᱝ ᱦᱚᱲ ᱟᱨ ᱜᱚᱡ ᱜᱩᱨ ᱠᱟᱱᱟ ᱠᱚ 17,182 ᱜᱚᱴᱟᱝ ᱦᱚᱲ᱾ ᱠᱮᱨᱟᱞᱟ ᱨᱮ ᱱᱤᱛ ᱦᱟᱹᱵᱤᱡ ᱛᱮ ᱠᱳᱨᱳᱱᱟ ᱛᱮᱠᱚ ᱥᱤᱵᱚᱲ ᱦᱚᱪᱚ ᱟᱠᱟᱱᱟ 27,63,944 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 26,53,207 ᱜᱚᱴᱟᱝ ᱦᱚᱲ ᱟᱨ ᱜᱚᱡ ᱜᱩᱨ ᱠᱟᱱᱟ ᱠᱚ 11,744 ᱜᱚᱴᱟᱝ ᱦᱚᱲ᱾ ᱡᱷᱟᱲᱠᱷᱚᱸᱰ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 3,44,127 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 3,37,088 ᱜᱚᱴᱟᱝ ᱦᱚᱲ ᱟᱨ ᱜᱚᱡ ᱜᱩᱨ ᱠᱟᱱᱟ ᱠᱚ 5,095 ᱜᱚᱴᱟᱝ ᱦᱚᱲ᱾ ᱫᱤᱞᱞᱤ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 64,31,868 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 64,04,428 ᱜᱚᱴᱟᱝ ᱦᱚᱲ ᱟᱨ ᱜᱚᱡ ᱜᱩᱨ ᱠᱟᱱᱟ ᱠᱚ 24,886 ᱜᱚᱴᱟᱝ ᱦᱚᱲ᱾ ᱩᱛᱛᱚᱨ ᱯᱨᱚᱫᱮᱥ ᱨᱮ ᱱᱤᱛ ᱦᱟᱹᱵᱤᱡ ᱛᱮ ᱠᱳᱨᱳᱱᱟ ᱛᱮᱠᱚ ᱥᱤᱵᱚᱲ ᱦᱚᱪᱚ ᱟᱠᱟᱱᱟ 7,03,733 ᱜᱚᱴᱟᱝ ᱦᱚᱲ, 6,95,684 ᱜᱚᱴᱟᱝ ᱦᱚᱲ ᱟᱨ ᱜᱚᱡ ᱜᱩᱨ ᱠᱟᱱᱟ ᱠᱚ 22,030 ᱜᱚᱴᱟᱝ ᱦᱚᱲ᱾ ᱱᱤᱛ ᱵᱚᱱ ᱧᱮᱞᱟ ᱠᱷᱮᱞᱳᱰ ᱠᱷᱚᱵᱚᱨ᱾ ᱛᱮᱦᱮᱧ ᱠᱷᱚᱱ ᱮᱛᱚᱦᱚᱵᱚᱜᱼᱟ ᱣᱟᱨᱞᱰ ᱴᱮᱥᱴ ᱪᱟᱢᱯᱤᱭᱟᱱᱥᱤᱯ ᱨᱮᱱᱟᱜ ᱯᱷᱟᱭᱱᱟᱞ ᱢᱮᱪ᱾ ᱠᱷᱮᱞᱳᱰ ᱰᱟᱹᱦᱤ ᱨᱮ ᱛᱩᱯᱩᱫ ᱞᱟᱹᱜᱤᱫ ᱠᱤᱱ ᱟᱬᱜᱚᱱ ᱠᱟᱱᱟ ᱤᱱᱰᱤᱭᱟ ᱟᱨ ᱱᱤᱣᱡᱤᱞᱮᱱᱰ᱾ ᱤᱝᱞᱮᱱᱰ ᱨᱮᱱᱟᱜ ᱞᱚᱨᱰᱥ ᱥᱴᱮᱰᱤᱭᱟᱢ ᱨᱮ ᱛᱮᱦᱮᱧ ᱤᱱᱰᱤᱭᱟ ᱨᱮᱱ ᱠᱮᱯᱴᱮᱱ ᱵᱤᱨᱟᱴ ᱠᱳᱦᱞᱤ ᱟᱨ ᱱᱤᱣᱡᱤᱞᱮᱱᱰ ᱨᱮᱱ ᱠᱮᱯᱴᱮᱱ ᱠᱮᱱ ᱣᱤᱞᱤᱭᱟᱢᱥᱚᱱ ᱟᱠᱚᱨᱮᱱ ᱴᱤᱢ ᱠᱚ ᱥᱟᱞᱟᱜ ᱠᱷᱮᱞᱳᱰ ᱛᱩᱯᱩᱫ ᱨᱮᱠᱤᱱ ᱟᱬᱜᱚᱱ ᱠᱟᱱᱟ ᱣᱟᱨᱞᱰ ᱴᱮᱥᱴ ᱪᱟᱢᱯᱤᱭᱟᱱᱥᱤᱯ ᱨᱮᱱᱟᱜ ᱯᱷᱟᱭᱱᱟᱞ ᱢᱮᱪ ᱠᱷᱮᱞ᱾ ᱡᱟᱦᱟᱸᱭ ᱴᱤᱢ ᱜᱮᱠᱚ ᱫᱟᱲᱮᱭᱟᱜᱼᱟ, ᱩᱱᱠᱩ ICC test championship trophy ᱥᱟᱶᱛᱮ 1.6 ᱢᱤᱞᱤᱭᱚᱱ US dollar ᱥᱤᱨᱯᱟᱹ ᱞᱮᱠᱟᱛᱮ ᱠᱚ ᱧᱟᱢᱟ᱾ Board of Cricket for Control in India playing 11 ᱟᱜ ᱧᱩᱛᱩᱢ ᱠᱚ ᱞᱟᱹᱭ ᱥᱚᱫᱚᱨ ᱠᱟᱫᱟ᱾ ᱡᱟᱦᱟᱸᱭ ᱠᱚ ᱠᱷᱮᱞᱟ ᱩᱱᱠᱩ ᱫᱚ ᱨᱳᱦᱤᱛ ᱥᱚᱨᱢᱟ, ᱥᱩᱵᱢᱟᱱ ᱜᱤᱞ, ᱪᱮᱛᱮᱥᱣᱚᱨ ᱯᱩᱡᱟᱨᱟ, ᱵᱤᱨᱟᱴ ᱠᱳᱦᱞᱤ, ᱚᱡᱤᱝᱠᱭᱟ ᱨᱟᱦᱟᱱᱮ, ᱨᱤᱥᱚᱵᱷ ᱯᱟᱱᱛ, ᱨᱚᱵᱤᱱᱫᱨᱚ ᱡᱟᱫᱮᱡᱟ, ᱨᱚᱵᱤᱪᱚᱱᱫᱨᱚᱱ ᱚᱥᱣᱤᱱ, ᱢᱚᱦᱚᱢᱢᱚᱫ ᱥᱟᱢᱤ, ᱤᱥᱟᱱᱛ ᱥᱚᱨᱢᱟ ᱟᱨ ᱡᱚᱥᱯᱨᱤᱛ ᱵᱩᱢᱨᱟ᱾ ᱧᱮᱞ ᱠᱮᱫᱟ ᱵᱚᱱ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱᱟ ᱥᱟᱱᱟᱢ ᱢᱟᱨᱟᱝ ᱠᱷᱚᱵᱚᱨ ᱠᱚ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱡᱚᱯᱲᱟᱣ ᱟᱠᱟ ᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾